ᱦᱚᱸ ᱥᱮᱴᱮᱨ ᱜᱚᱫ ᱱᱟ᱾ ᱦᱳᱭ, ᱤᱧ ᱢᱟ ᱵᱟᱭᱵᱮᱞ ᱵᱟᱹᱧ ᱟᱹᱜᱩ ᱛᱚᱨᱟ ᱟᱠᱟᱫ ᱛᱮ, ᱟᱢ ᱜᱮ ᱫᱚᱢᱮ ᱜᱟᱹᱦᱤᱨᱮᱱ ᱫᱚ ᱱᱮᱛᱟᱨ ᱢᱟ᱾ ᱱᱟ, ᱱᱟᱹᱭ ᱫᱟᱹᱭ ᱦᱚᱸᱭ ᱥᱮᱴᱮᱨ ᱟᱠᱟᱱᱟ᱾ ᱮᱱᱟᱧ ᱥᱮᱴᱮᱨ ᱮᱱᱟ᱾ ᱢᱟ, ᱢᱟᱧ ᱞᱩᱭ ᱛᱟᱵᱚᱱᱟ᱾ ᱢᱟᱥᱮ, ᱢᱟᱥᱮ᱾ ᱮᱛᱮᱱᱟ, ᱮᱛᱮᱱᱟ᱾ ᱟᱹᱰᱤ ᱢᱟᱲᱟᱝ ᱨᱮ ᱟᱯᱮ ᱢᱟ ᱞᱩ ᱜᱚᱫᱮᱫ ᱫᱚᱯᱮ᱾ ᱮᱛᱮᱱᱟ, ᱟᱢ ᱫᱚ ᱱᱤᱛ ᱟᱱᱟᱝ ᱮᱢ ᱥᱮᱴᱮᱨᱚᱜ ᱠᱟᱱᱟ᱾ ᱮᱛᱮᱱᱟ, ᱤᱧ ᱫᱚ ᱱᱤᱛ ᱟᱱᱟᱝ ᱥᱮᱴᱮᱨᱚᱜ ᱠᱟᱱᱟ᱾ ᱟᱫᱚ ᱱᱟ, ᱟᱯᱮ ᱫᱚ ᱮᱱᱟᱝ ᱨᱮᱯᱮ ᱦᱮᱡ ᱮᱱᱛᱮ ᱫᱟᱜ ᱞᱩ ᱠᱟᱛᱮᱫ ᱯᱮ ᱪᱟᱞᱟᱣ ᱜᱚᱫ ᱠᱚᱜᱼᱟ ᱦᱩᱱᱟᱹᱝ᱾ ᱵᱟᱝᱟ, ᱱᱤᱛᱚᱜ ᱜᱮᱞᱮ ᱦᱮᱡ ᱮᱱᱟ ᱟᱞᱮ ᱱᱚᱜᱼᱚᱭ ᱦᱟᱱᱟ ᱢᱤᱫ ᱫᱷᱟᱣ ᱞᱩ ᱟᱫᱚ ᱱᱟ ᱵᱚᱱ ᱦᱟᱯᱮ ᱱᱟ, ᱟᱞᱚᱢ ᱨᱮ᱾ ᱚᱱᱟ ᱢᱤᱫ ᱫᱮᱠᱷᱟ ᱨᱟᱠᱟᱵ ᱦᱚᱪᱚᱭ ᱢᱮ᱾ ᱪᱮᱫ ᱤᱧ ᱢᱮᱛᱟᱢᱟ, ᱮᱱᱟ ᱟᱢ ᱫᱚ ᱩᱱᱟᱹᱜ ᱜᱮ ᱞᱩ ᱵᱟᱠᱷᱨᱟᱢ ᱞᱚᱜᱚᱱ ᱪᱟᱵᱟᱜ ᱠᱟᱱᱟ᱾ ᱵᱟᱝᱟ᱾ ᱮᱱᱟ ᱟᱯᱮ ᱫᱚ ᱞᱩ ᱠᱟᱛᱮᱫ ᱯᱮ ᱥᱮᱱ ᱠᱚᱜᱼᱟ, ᱤᱧ ᱫᱚ ᱜᱷᱟᱜᱽᱨᱟ ᱛᱮᱫᱚ ᱪᱮᱫ ᱫᱚᱱ ᱪᱟᱹᱰᱩ ᱠᱟᱛᱮ ᱤᱧ ᱵᱷᱩᱨᱟᱹᱜ ᱠᱮᱭᱟ ᱥᱮ ᱱᱟ ᱪᱮᱫ? ᱮᱱᱟ ᱟᱫᱚ ᱪᱮᱫ ᱟᱫᱚᱢ ᱪᱤᱠᱟᱹ ᱠᱮᱭᱟ? ᱦᱮᱸ? ᱱᱚᱜᱼᱚᱭ ᱟᱧᱪᱟᱨ ᱠᱚᱛᱮ ᱜᱮ ᱟᱧᱪᱟᱨ ᱛᱤᱧ ᱱᱚᱣᱟᱧ ᱛᱚᱞ ᱠᱟᱛᱮ ᱤᱧ ᱨᱟᱠᱟᱵ ᱠᱮᱭᱟ ᱵᱟᱝ? ᱦᱳᱭ᱾ ᱮᱱᱟ ᱟᱸᱡᱚᱢ ᱯᱮ ᱥᱮ, ᱠᱟᱹᱴᱤᱡ ᱵᱚᱱ ᱨᱚᱯᱚᱲ ᱧᱚᱜ ᱞᱮᱱ ᱜᱮ᱾ ᱱᱚᱛᱮ ᱧᱚᱜ ᱦᱤᱡᱩᱜ ᱢᱮ ᱥᱮ᱾ ᱦᱮᱸ? ᱩᱱᱤᱧ ᱢᱮᱛᱟ ᱠᱟᱱ ᱱᱚᱛᱮ ᱧᱚᱜ ᱦᱤᱡᱩᱜ ᱢᱮ᱾ ᱵᱟᱝᱟ ᱱᱟ, ᱤᱧ ᱫᱚ ᱱᱚᱰᱮ ᱜᱤᱧ ᱴᱷᱤᱠ ᱜᱮᱭᱟ᱾ ᱮᱱᱟ ᱥᱚᱦᱟᱜᱤ, ᱟᱢ ᱢᱟ ᱫᱚᱢᱮ ᱱᱟ ᱱᱮᱛᱟᱨ ᱢᱟ ᱱᱟ ᱟᱹᱰᱤ ᱯᱷᱩᱨᱛᱤᱧ ᱧᱮᱞᱮᱫ ᱢᱮ ᱫᱚ ᱱᱟ᱾ ᱦᱳᱭ᱾ ᱦᱮᱸ? ᱤᱧ ᱡᱟᱶᱟᱭ ᱠᱟᱹᱢᱤ ᱠᱟᱱ ᱫᱚ᱾ ᱪᱮᱫ ᱱᱟ? ᱢᱤᱥᱛᱨᱤ ᱠᱟᱹᱢᱤ ᱠᱟᱱ ᱫᱚ᱾ ᱢᱤᱥᱛᱨᱤ ᱠᱟᱹᱢᱤ ᱵᱟ? ᱟᱫᱚ ᱵᱮᱥ ᱵᱮᱥ ᱦᱚᱨᱚᱜ ᱵᱟᱸᱫᱮ ᱮᱢᱟᱹᱧ ᱠᱟᱱᱟ᱾ ᱛᱚᱵᱮ ᱢᱟ 300-400 ᱴᱟᱠᱟᱭ ᱫᱟᱢᱚᱜ ᱠᱟᱱᱟᱭ ᱵᱟᱥᱮ ᱱᱟ? ᱦᱮᱸ, ᱟᱹᱰᱤ ᱰᱷᱮᱨ᱾ ᱮᱱᱟ, ᱦᱮᱸ? ᱤᱧ ᱡᱟᱶᱟᱭ ᱢᱟ ᱪᱮᱫ ᱛᱮᱫ ᱦᱚᱸ ᱵᱟᱭ ᱠᱷᱟᱴᱩᱣᱟᱭᱟ᱾ ᱪᱮᱫ ᱛᱮᱫ ᱦᱚᱸ? ᱟᱢ ᱡᱟᱶᱟᱭ ᱫᱚ ᱱᱟ ᱯᱟᱹᱲᱦᱩᱣᱟᱹ ᱜᱮ ᱫᱚ᱾ ᱯᱟᱹᱲᱦᱩᱣᱟᱹ ᱜᱮ᱾ ᱟᱨ ᱟᱢ ᱡᱟᱶᱟᱭ ᱫᱚ ᱱᱟ ᱱᱮᱛᱟᱨ ᱪᱮᱫ ᱠᱚᱭ ᱠᱟᱹᱢᱤ? ᱩᱱᱤ ᱫᱚ ᱚᱲᱟᱜ ᱫᱟᱞᱚᱵ ᱵᱟᱲᱟ ᱠᱚ ᱱᱤᱛᱚᱜ ᱥᱮᱱᱚᱜ ᱠᱟᱱᱟ᱾ ᱚᱲᱟᱜ ᱫᱟᱞᱚᱵ ᱠᱚ᱾ ᱦᱳᱭ᱾ ᱮᱱᱛᱮ ᱨᱮᱦᱚᱸ ᱠᱚᱢ ᱥᱚᱢ ᱯᱩᱭᱥᱟᱹ ᱫᱚ ᱦᱩᱭᱩᱜ ᱠᱟᱱᱟ᱾ ᱦᱩᱭᱩᱜ ᱠᱟᱱᱟ᱾ ᱟᱢ ᱡᱟᱶᱟᱭ ᱫᱚ ᱪᱮᱫ ᱮ ᱪᱤᱠᱟᱹᱭᱟ? ᱮᱱᱟ ᱱᱮᱛᱟᱨ ᱫᱚ ᱪᱮᱫ, ᱩᱱᱫᱤᱱ ᱢᱟ ᱢᱟᱛᱟᱞ ᱮᱱᱟᱭ᱾ ᱟᱹᱰᱤ ᱮᱜᱮᱨ ᱛᱟᱭᱚᱢ ᱫᱚᱢᱮ ᱞᱤᱧ ᱛᱟᱯᱟᱢᱮᱱ ᱫᱚ᱾ ᱮ ᱵᱟᱵᱟ᱾ ᱛᱟᱯᱟᱢᱮᱱ ᱛᱟᱭᱚᱢ ᱱᱮᱛᱟᱨ ᱫᱚ ᱚᱱᱟ ᱯᱟᱹᱭᱠᱷᱟᱱᱟ ᱥᱟᱯᱷᱟᱭ ᱪᱟᱞᱟᱜ ᱠᱟᱱᱟᱭ᱾ ᱯᱟᱹᱭᱠᱷᱟᱱᱟ ᱥᱟᱯᱷᱟᱭ ᱪᱟᱞᱟᱜ ᱠᱟᱱᱟ᱾ ᱮᱱᱟ ᱞᱟᱸᱫᱟᱭᱤᱧ ᱠᱟᱱᱟ ᱯᱮ ᱵᱟ? ᱦᱳᱭ, ᱱᱟ ᱯᱮ ᱞᱟᱸᱫᱟᱭᱤᱧᱟ, ᱞᱟᱸᱫᱟᱭ ᱯᱮ ᱱᱟ, ᱞᱟᱸᱫᱟᱭ ᱯᱮ᱾ ᱟᱢ ᱡᱟᱶᱟᱭ ᱫᱚ ᱱᱟ ᱯᱟᱹᱭᱠᱷᱟᱱᱟ ᱥᱟᱯᱷᱟᱭᱟ ᱞᱟᱸᱫᱟᱭ ᱯᱮ ᱱᱟ, ᱞᱟᱸᱫᱟᱭ᱾ ᱮᱱᱟ ᱟᱸᱡᱚᱢ ᱢᱮ, ᱚᱱᱟ ᱠᱟᱹᱢᱤ ᱠᱚᱫᱚ ᱵᱷᱟᱜᱟᱣ ᱦᱚᱪᱚᱭᱮᱢ᱾ ᱵᱷᱟᱜᱟᱣ ᱦᱚᱪᱚ᱾ ᱮᱱᱟ ᱚᱱᱟ ᱨᱮ ᱛᱤᱱᱟᱹᱜ ᱯᱩᱭᱥᱟᱹ ᱦᱮᱱᱟᱜ ᱯᱮ ᱵᱟᱲᱟᱭᱟ ᱵᱟᱝ? ᱥᱟᱦᱟᱱ ᱯᱟᱲᱟᱜ ᱛᱮᱱᱟᱜ ᱱᱟ ᱵᱟᱢ ᱵᱷᱮᱡᱟᱦᱟᱭ ᱠᱟᱱᱟ᱾ ᱵᱟᱯᱮ ᱵᱟᱲᱟᱭᱟ ᱱᱟ᱾ ᱱᱚᱜᱼᱚᱭ ᱧᱮᱞ ᱯᱮᱥᱮ, ᱱᱚᱜᱼᱚᱭ ᱱᱚᱣᱟ ᱥᱚᱱᱟ ᱨᱮᱱᱟᱜ ᱠᱟᱱ ᱛᱤᱧᱟ᱾ ᱥᱚᱱᱟ ᱨᱮᱱᱟᱜ᱾ ᱟᱫᱚ? ᱟᱢ ᱫᱚ ᱥᱚᱱᱟ ᱨᱮᱱᱟᱜ ᱮ ᱠᱤᱨᱤᱧ ᱟᱠᱟᱫ ᱢᱮᱭᱟ᱾ ᱟᱫᱚ ᱱᱟ? ᱤᱡ ᱥᱟᱯᱷᱟ ᱛᱮᱜᱮ᱾ ᱛᱚᱵᱮ ᱤᱡ ᱥᱟᱯᱷᱟ ᱨᱮ ᱛᱤᱱᱟᱹᱜ ᱯᱩᱭᱥᱟᱹ ᱦᱮᱱᱟᱜ ᱟᱯᱮ ᱫᱚᱯᱮ ᱵᱟᱲᱟᱭᱟ ᱵᱟᱝᱟ? ᱛᱤᱱᱟᱹᱜ, ᱛᱤᱱᱟᱹᱜ ᱱᱟ? ᱮᱱᱟ 25,000 ᱴᱟᱠᱟ ᱫᱚᱨᱢᱟ ᱢᱤᱫ ᱪᱟᱸᱫᱚ ᱨᱮ᱾ 25,000 ᱴᱟᱠᱟ? 25,000 ᱴᱟᱠᱟ? ᱟᱨ ᱛᱚᱵᱮ ᱚᱠᱟ ᱞᱮᱠᱟ ᱯᱮ ᱵᱩᱡᱷᱟᱹᱣᱟ? ᱱᱚᱜᱼᱚᱭ ᱱᱚᱣᱟ ᱠᱚᱫᱚ ᱪᱮᱫ ᱠᱟᱱᱟ ᱢᱟᱥᱮ ᱞᱟᱹᱭ ᱯᱮ? ᱥᱚᱱᱟ, ᱥᱚᱱᱟ ᱞᱮᱠᱟᱧ ᱧᱮᱞᱮᱫ᱾ ᱥᱚᱱᱟ ᱨᱮᱱᱟᱜ ᱠᱟᱱ ᱵᱟ ᱪᱮᱛᱟ? ᱮᱱᱟ ᱟᱸᱡᱚᱢ ᱢᱮ᱾ ᱮᱱᱟ ᱢᱟᱞᱟ ᱜᱮᱥᱮ ᱥᱚᱱᱟ ᱨᱮᱱᱟᱜ ᱮᱢ ᱦᱚᱨᱚᱜ ᱟᱠᱟᱫᱼᱟ᱾ ᱮᱱᱟ ᱠᱚᱢ ᱫᱚ᱾ ᱮᱱᱟ ᱥᱟᱠᱚᱢ ᱫᱚ ᱱᱤᱛᱚᱜ ᱜᱮᱱᱟᱧ ᱛᱩᱫ ᱦᱚᱴᱚ ᱠᱟᱜᱼᱟ, ᱱᱤᱛᱚᱜ ᱜᱮ᱾ ᱚᱦᱚ, ᱮᱱᱟ ᱱᱤᱛ ᱜᱮ ᱛᱩᱫ ᱦᱚᱴᱚ ᱠᱟᱜᱼᱟ᱾ ᱱᱤᱛ ᱜᱮᱧ ᱛᱩᱫ ᱦᱚᱴᱚ ᱠᱟᱜᱼᱟ, ᱚᱱᱟ ᱮᱱᱟ ᱟᱫᱚ ᱚᱱᱟ ᱤᱡ ᱥᱟᱯᱷᱟ ᱛᱮᱜᱮ ᱱᱚᱝᱠᱟᱱᱟᱜ ᱫᱚᱭ ᱠᱤᱨᱤᱧᱟᱫ ᱢᱮᱭᱟ? ᱮᱱᱟ ᱟᱹᱰᱤ ᱜᱟᱱ ᱴᱟᱠᱟ ᱫᱚ ᱚᱱᱟ ᱦᱚᱸ ᱵᱷᱮᱜᱟᱨ ᱵᱷᱮᱜᱟᱨ ᱦᱮᱱᱟᱜᱼᱟ᱾ ᱮᱱᱟ ᱵᱷᱮᱜᱟᱨ ᱵᱷᱮᱜᱟᱨ᱾ ᱵᱷᱮᱜᱟᱨ ᱵᱷᱮᱜᱟᱨ ᱫᱚ ᱦᱩᱭᱩᱜ ᱠᱟᱱᱟ, ᱠᱩᱴᱷᱟᱹᱱ ᱤᱡ ᱡᱩᱫᱤ ᱠᱚ ᱥᱟᱯᱷᱟᱭᱟ ᱥᱮ, ᱦᱳᱭ᱾ ᱚᱱᱟ ᱨᱮᱫᱚ 15,000 ᱴᱟᱠᱟ᱾ ᱚᱦᱚ᱾ 15,000 ᱴᱟᱠᱟ ᱟᱨ ᱞᱮᱫᱷᱮᱨ ᱤᱡ ᱨᱮᱫᱚ ᱱᱟ? ᱞᱮᱫᱷᱮᱨ ᱤᱡ ᱨᱮᱫᱚ ᱱᱟ ᱵᱟᱹᱲᱛᱤ ᱜᱮᱭᱟ ᱱᱟ, 20,000 ᱴᱟᱠᱟ᱾ 20,000 ᱴᱟᱠᱟ? ᱦᱮᱸ᱾ ᱟᱸᱡᱚᱢ ᱢᱮ᱾ ᱦᱮᱸ᱾ ᱤᱧ ᱡᱟᱶᱟᱭ ᱦᱚᱸ ᱟᱹᱰᱤ ᱟᱹᱲᱤᱥ ᱜᱮ ᱵᱟᱲᱟᱭ᱾ ᱟᱫᱚ ᱱᱟ ᱩᱱᱤ ᱫᱚᱭ ᱥᱟᱯᱷᱟ ᱫᱟᱲᱮᱭᱟᱜᱼᱟ, ᱦᱤᱨᱤᱡ ᱯᱟᱹᱥᱤᱨ ᱤᱡ ᱠᱚᱜᱼᱟ, ᱚᱱᱟ ᱠᱚ ᱜᱟᱹᱨᱤ ᱥᱟᱢᱴᱟᱣ ᱦᱩᱭᱩᱜᱼᱟ ᱱᱟ᱾ ᱫᱤᱱ ᱫᱤᱱ ᱛᱮ ᱪᱮᱫᱚᱜ ᱟᱭ ᱵᱟ᱾ ᱚᱦᱚ᱾ ᱴᱷᱤᱠ ᱠᱟᱛᱷᱟ᱾ ᱚᱱᱟ ᱫᱚ ᱛᱚᱵᱮ ᱛᱤ ᱛᱮᱜᱮ ᱜᱟᱹᱨᱤ ᱥᱟᱯᱷᱟ ᱟᱹᱜᱩᱭᱟᱭ? ᱛᱤ ᱛᱮᱜᱮ, ᱛᱤ ᱫᱚ ᱟᱫᱚ ᱱᱚᱰᱮ ᱠᱚ ᱦᱚᱨᱚᱜ ᱠᱟᱜᱼᱟ ᱱᱟ, ᱚᱱᱟ ᱡᱟᱸᱜᱟ ᱠᱚᱨᱮ ᱦᱚᱸᱠᱚ ᱦᱚᱨᱚᱜ ᱠᱟᱜᱼᱟ᱾ ᱵᱟᱝ ᱥᱚ ᱵᱟᱲᱟᱜ ᱵᱟᱥᱮ ᱛᱟᱠᱚᱣᱟ᱾ ᱵᱟᱝ ᱥᱚᱣᱟ, ᱟᱨᱦᱚᱸ ᱯᱟᱣᱰᱟᱨ ᱠᱚᱠᱚ ᱚᱡᱚᱜᱟ᱾ ᱚᱦᱚ, ᱵᱟᱝ ᱥᱚᱣᱟ᱾ ᱵᱟᱝ ᱥᱚ ᱮᱱᱟ, ᱠᱷᱟᱹᱛᱤᱨ᱾ ᱮᱱᱟ, ᱮᱱᱟ, ᱟᱹᱰᱤ ᱢᱟᱨᱟᱝ ᱠᱟᱛᱷᱟᱧ ᱩᱭᱦᱟᱹᱨ ᱠᱮᱜᱼᱟ᱾ ᱪᱮᱫ ᱠᱟᱛᱷᱟ ᱢᱟᱥᱮ? ᱩᱱᱤ ᱤᱧ ᱯᱚᱨᱟᱭᱱᱤ ᱢᱮᱱᱮᱫ ᱛᱟᱦᱮᱱᱟ, ᱦᱮᱸ᱾ ᱵᱟᱹᱨᱯᱟᱫᱟ ᱨᱮᱫᱚ ᱪᱮᱞᱮᱱ ᱥᱳᱨᱩᱢ ᱢᱮᱱᱟᱜᱼᱟ᱾ ᱮᱱᱟ ᱚᱱᱟ ᱜᱮ ᱛᱚᱵᱮ ᱥᱳᱨᱩᱢ ᱫᱚᱠᱚ ᱢᱮᱛᱟᱜᱼᱟ ᱵᱟ᱾ ᱢᱮᱱᱠᱷᱟᱱ ᱚᱱᱟ ᱫᱚ ᱵᱟᱝ ᱥᱚᱣᱟ ᱱᱟ᱾ ᱵᱟᱭ ᱥᱚᱣᱟ? ᱵᱟᱝ ᱥᱚᱣᱟ, ᱚᱱᱟ ᱫᱚ ᱵᱟᱝ ᱥᱚᱣᱟ᱾ ᱚᱱᱟ ᱫᱚ ᱵᱟᱝ ᱥᱚᱣᱟ᱾ ᱥᱳᱨᱩᱢ ᱫᱚ ᱚᱱᱟ ᱫᱚ ᱵᱟᱠᱚ ᱢᱮᱛᱟᱜᱼᱟ? ᱥᱳᱨᱩᱢ ᱨᱮᱫᱚ ᱠᱷᱟᱹᱞᱤ ᱥᱚᱣᱟ᱾ ᱠᱷᱟᱹᱞᱤ ᱥᱚᱣᱟ? ᱠᱷᱟᱹᱞᱤ ᱥᱚᱣᱟ, ᱰᱷᱟᱱ ᱰᱷᱟᱱ ᱜᱮ ᱥᱚᱣᱟ᱾ ᱟᱨ ᱱᱚᱣᱟ ᱨᱮᱫᱚ ᱪᱮᱫ ᱟᱠᱟ ᱦᱚᱸ ᱵᱟᱝ ᱥᱚᱣᱟ᱾ ᱚᱦᱚ, ᱥᱳᱨᱩᱢ ᱨᱮᱫᱚ ᱥᱚᱣᱟ᱾ ᱦᱳᱭ᱾ ᱟᱨ ᱱᱚᱜᱼᱚ ᱱᱚᱣᱟ ᱨᱮᱫᱚ ᱵᱟᱭ ᱥᱚᱣᱟ᱾ ᱵᱟᱝ ᱥᱚᱣᱟ᱾ ᱮᱱᱟ, ᱩᱱᱟᱹᱜ ᱱᱟᱯᱟᱭ᱾ ᱟᱫᱚ ᱚᱱᱟ ᱯᱟᱣᱰᱟᱨ ᱠᱚᱠᱚ ᱜᱤᱰᱤᱭᱟᱜ ᱠᱟᱱᱟ᱾ ᱦᱳᱭ, ᱚᱱᱟ ᱠᱷᱟᱹᱛᱤᱨ᱾ ᱢᱟᱥᱮ ᱞᱟᱹᱭ ᱢᱮ᱾ ᱮᱱᱟ ᱱᱩᱱ ᱥᱮᱬᱟ ᱮᱢ ᱟᱹᱜᱩ ᱟᱠᱟᱫ, ᱚᱱᱟ ᱫᱚᱢ ᱛᱩᱞ ᱫᱟᱲᱟ᱾ ᱵᱟᱝᱟ, ᱤᱧ ᱡᱟᱶᱟᱭ ᱦᱤᱡᱩᱜᱼᱟ ᱱᱟᱦᱟᱜ, ᱠᱟᱹᱢᱤ ᱪᱟᱞᱟᱣ ᱠᱟᱱᱟᱭ, ᱱᱚᱰᱮᱧ ᱯᱮᱨᱮᱡ ᱦᱟᱛᱟᱲᱟ᱾ ᱟᱫᱚ ᱩᱱᱤ ᱦᱮᱡ ᱞᱮᱱᱠᱷᱟᱱ ᱱᱟᱜ ᱮ ᱩᱢᱩᱜᱼᱟ᱾ ᱚ, ᱱᱚᱣᱟ ᱫᱟᱜ ᱩᱢ ᱵᱟᱠᱷᱨᱟ ᱠᱚ ᱤᱫᱤᱭᱟ? ᱦᱳᱭ, ᱱᱚᱣᱟ ᱫᱚ ᱩᱢ ᱵᱟᱠᱷᱨᱟ᱾ ᱟᱹᱰᱤ ᱱᱟᱯᱟᱭ᱾ ᱮᱱᱟ ᱟᱨ ᱢᱤᱫ ᱠᱟᱛᱷᱟᱧ ᱞᱟᱹᱭᱟ᱾ ᱪᱮᱫ ᱠᱟᱛᱷᱟ ᱱᱟ? ᱮᱱᱟ ᱪᱮᱫ ᱤᱧ ᱞᱟᱹᱭᱟ, ᱞᱟᱡᱟᱣ ᱜᱤᱧ ᱵᱩᱡᱷᱟᱹᱣᱮᱫ ᱫᱚ᱾ ᱟᱞᱚ ᱥᱮᱢ ᱞᱟᱡᱟᱜᱼᱟ᱾ ᱦᱮᱸ? ᱟᱞᱚᱢ ᱞᱟᱡᱟᱜᱼᱟ, ᱞᱟᱹᱭ ᱜᱚᱫ ᱠᱟᱜ ᱢᱮ᱾ ᱞᱟᱹᱭᱟᱹᱧ? ᱦᱳᱭ᱾ ᱞᱟᱹᱭᱟᱹᱧ? ᱦᱳᱭ᱾ ᱩᱱᱤ ᱡᱮ ᱠᱷᱮᱪᱲᱟ, ᱠᱷᱮᱪᱲᱟ ᱵᱟᱝᱟ? ᱦᱳᱭ᱾ ᱮᱱᱟ ᱦᱤᱡᱩᱜ ᱡᱚᱠᱷᱟᱡ ᱮ ᱫᱷᱩᱞᱩᱯ ᱟᱹᱫᱤᱧ ᱫᱚ᱾ ᱮ ᱵᱟᱵᱟ, ᱮ ᱵᱟᱵᱟ᱾ ᱫᱷᱩᱞᱩᱯ ᱟᱫ ᱢᱮᱭᱟᱭ? ᱫᱷᱩᱞᱩᱯ ᱟᱹᱫᱤᱧᱟᱭ᱾ ᱮᱱᱟ ᱵᱟᱹᱦᱩ ᱠᱩᱲᱤ, ᱰᱟᱺᱜᱩᱣᱟᱹ ᱠᱩᱲᱤ, ᱪᱷᱟᱹᱰᱩᱭ ᱠᱩᱲᱤ, ᱨᱟᱺᱰᱤ ᱵᱩᱰᱷᱤ, ᱪᱤᱞᱤ ᱦᱚᱸ ᱵᱮᱪᱨᱟ ᱵᱟᱠᱚ ᱴᱷᱤᱠᱟᱹᱭᱮᱫ ᱠᱚᱣᱟ᱾ ᱵᱟᱠᱚ ᱴᱷᱤᱠᱟᱹᱭᱮᱫ ᱠᱚᱣᱟ ᱱᱟ ᱪᱮᱫ᱾ ᱟᱨ ᱟᱸᱡᱚᱢ ᱯᱮ ᱥᱮ, ᱦᱮᱸ᱾ ᱱᱮᱛᱟᱨ ᱫᱚ ᱩᱱᱠᱩ ᱰᱟᱺᱜᱩᱣᱟᱹ ᱠᱩᱲᱤ ᱥᱮ ᱪᱤᱞᱤ ᱦᱚᱸ ᱵᱟᱠᱚ ᱠᱩᱥᱤᱭᱟᱠᱚ ᱠᱟᱱᱟ᱾ ᱱᱮᱛᱟᱨ ᱢᱟ ᱵᱟᱹᱦᱩ ᱠᱩᱲᱤ ᱠᱚ ᱠᱩᱥᱤᱭᱟᱠᱚ ᱠᱟᱱ ᱰᱷᱮᱨ᱾ ᱦᱳᱭ ᱱᱟ, ᱦᱳᱭ᱾ ᱟᱵᱚ ᱜᱮ, ᱟᱵᱚ ᱜᱮ᱾ ᱤᱧ ᱢᱟ ᱢᱤᱫ ᱫᱤᱱ ᱦᱤᱞᱳᱜ ᱮᱠᱞᱟ ᱚᱲᱟᱜ ᱦᱮᱡ ᱧᱟᱢ ᱠᱟᱛᱮ, ᱩᱱᱤ ᱜᱩᱜᱽᱞᱩ ᱢᱟᱭ ᱤᱭᱟᱹ ᱠᱤᱫᱤᱧ ᱫᱚ᱾ ᱪᱤᱠᱟᱹ ᱠᱮᱫ ᱢᱮᱭᱟᱭ ᱱᱟ? ᱮᱱᱟ ᱮᱠᱞᱟ ᱚᱲᱟᱜ ᱨᱮ ᱦᱮᱡ ᱠᱟᱛᱮ ᱡᱷᱟᱹᱱᱴᱤ ᱫᱟᱨᱮ ᱨᱮᱱᱟᱜ ᱢᱟᱫᱟᱨ ᱵᱟᱦᱟ ᱵᱟᱝᱟ, ᱥᱩᱫ ᱨᱮ ᱢᱟᱭ ᱨᱮᱵᱮᱫ ᱟᱹᱫᱤᱧᱟ᱾ ᱚᱦᱚ᱾ ᱦᱳᱭ᱾ ᱟᱞᱮ ᱞᱮ ᱞᱟᱹᱭᱮᱫᱼᱟ ᱪᱮᱫ ᱟᱨᱦᱚᱸ ᱪᱮᱫ? ᱟᱨᱦᱚᱸ ᱪᱮᱫ ᱠᱚ? ᱪᱷᱤ ᱱᱟ, ᱟᱯᱮ ᱫᱚ ᱚᱱᱮ ᱚᱱᱠᱟ ᱮᱴᱟᱜᱟᱜ ᱠᱚᱯᱮ ᱵᱷᱟᱹᱵᱤᱭᱮᱫᱼᱟ᱾ ᱟᱞᱚᱢ ᱞᱟᱡᱟᱜᱼᱟ ᱱᱟ᱾ ᱤᱨᱤᱞᱤᱧ ᱠᱚᱲᱟ ᱡᱮ ᱢᱮᱱᱟᱭᱟ᱾ ᱦᱚᱸ᱾ ᱮᱱᱟ ᱤᱧ ᱡᱟᱶᱟᱭ ᱡᱟᱹᱯᱤᱫ ᱛᱟᱭᱚᱢ, ᱩᱱᱤ ᱦᱮᱡ ᱠᱚᱜ ᱛᱮ ᱤᱧ ᱥᱟᱞᱟᱜ ᱯᱟᱥᱟᱨ ᱯᱩᱥᱩᱨ ᱵᱟᱲᱟ ᱟᱹᱰᱤ ᱢᱚᱡᱽ᱾ ᱮᱱᱟ ᱠᱚᱢ ᱢᱚᱡᱟ ᱫᱚᱢ ᱟᱹᱰᱤ ᱠᱩᱥᱤ ᱵᱩᱡᱷᱟᱹᱣᱟ ᱵᱟᱝᱟ? ᱤᱧ ᱫᱚ ᱵᱟᱝᱟ, ᱤᱧ ᱢᱟ ᱚᱲᱟᱜ ᱠᱷᱚᱱ ᱜᱮ ᱵᱟᱠᱚ ᱩᱰᱩᱠ ᱦᱚᱪᱚᱣᱟᱹᱧᱟ ᱥᱮ᱾ ᱮᱱᱟ ᱤᱨᱤ ᱠᱚᱲᱟ ᱦᱚᱸ ᱵᱟᱹᱱᱩᱜ ᱠᱚ ᱛᱟᱭᱟ ᱵᱟᱹᱱᱩᱜ ᱠᱚ ᱛᱟᱭ ᱫᱚ, ᱟᱫᱚ ᱚᱠᱚᱭ ᱥᱟᱞᱟᱜ ᱮ ᱨᱚᱯᱚᱲᱟ ᱵᱟᱞᱟ? ᱦᱳᱭ, ᱦᱳᱭ᱾ ᱤᱨᱤᱞ ᱢᱮ ᱠᱚᱲᱟ ᱦᱮᱱᱟᱜ ᱠᱚ ᱛᱟᱢ ᱛᱮ? ᱵᱟᱹᱪᱩᱜ ᱠᱚᱣᱟ ᱯᱟᱨᱟ, ᱡᱚᱛᱚ ᱠᱷᱚᱱ ᱦᱩᱰᱤᱧ ᱩᱛᱟᱹᱨ ᱜᱮᱭᱟ᱾ ᱚᱱᱟ ᱠᱚ ᱜᱤᱫᱽᱨᱟᱹ ᱜᱮᱭᱟᱭ ᱱᱟ ᱱᱮᱜᱼᱮ ᱱᱤᱱ ᱢᱟᱨᱟᱝ᱾ ᱦᱳᱭ᱾ ᱮᱠᱷᱮᱱ ᱦᱚᱧᱦᱟᱨ ᱛᱟᱭ ᱫᱚ᱾ ᱚᱱᱮ ᱵᱟᱠᱚ ᱞᱟᱹᱭᱟ ᱠᱚᱲᱟ ᱠᱷᱟᱱ ᱫᱚ ᱡᱟᱦᱟᱸᱭ ᱚᱲᱟᱜ ᱨᱮ ᱤᱨᱤᱞ ᱠᱩᱲᱤ ᱦᱮᱱᱟᱜ ᱠᱚᱣᱟ, ᱚᱱᱟ ᱫᱚ ᱱᱟᱹᱭᱦᱟᱹᱨ ᱞᱮᱠᱟ ᱵᱩᱡᱷᱟᱹᱜᱼᱟ᱾ ᱵᱩᱡᱷᱟᱹᱜᱼᱟ᱾ ᱦᱮᱸ? ᱦᱳᱭ᱾ ᱟᱨ ᱟᱵᱚ ᱞᱮᱠᱟᱱ ᱵᱟᱹᱦᱩ ᱠᱩᱲᱤ ᱠᱚᱫᱚ ᱡᱟᱦᱟᱸ ᱚᱲᱟᱜ ᱨᱮ ᱤᱨᱤᱞ ᱠᱚᱲᱟ ᱠᱚᱠᱚ ᱛᱟᱦᱮᱱᱟ, ᱟᱫᱚ ᱚᱱᱟ ᱠᱚᱫᱚ ᱚᱸᱰᱮ ᱫᱚ ᱥᱟᱥᱛᱟ ᱡᱟᱶᱟᱭ ᱞᱮᱠᱟᱢ ᱵᱩᱡᱷᱟᱹᱣᱟ᱾ ᱵᱩᱡᱷᱟᱹᱣᱟ᱾ ᱮᱱᱟ ᱥᱟᱨᱟ ᱜᱷᱟᱹᱲᱤ ᱦᱮᱡ ᱠᱟᱛᱮ ᱠᱚ ᱦᱤᱞᱤ ᱧᱚᱜ ᱟᱢᱟ, ᱪᱤᱠᱟᱹ ᱢᱮᱭᱟ᱾ ᱟᱨᱦᱚᱸ ᱛᱟᱞᱟᱨᱮ ᱛᱟᱞᱟᱨᱮ ᱠᱟᱹᱴᱤᱡ ᱠᱚ ᱫᱷᱩᱱᱟᱹᱣ ᱧᱚᱜ ᱢᱮᱭᱟ᱾ ᱦᱳᱭ, ᱦᱳᱭ, ᱦᱳᱭ᱾ ᱠᱚᱢ ᱠᱩᱥᱤ ᱵᱩᱡᱷᱟᱹᱜᱼᱟ ᱥᱮ? ᱟᱵᱚ ᱦᱚᱸ ᱢᱟᱥᱮ, ᱚᱱᱮ ᱡᱮ ᱥᱮᱨᱮᱧ ᱨᱮ ᱵᱟᱠᱚ ᱞᱟᱹᱭᱟ, ᱮᱠᱞᱟ ᱨᱮᱫᱚ ᱟᱠᱚ ᱟᱠᱚ ᱠᱚ ᱜᱚᱦᱚᱲ ᱜᱚᱯᱚᱲᱚ, ᱮᱠᱞᱟ ᱨᱮᱫᱚ ᱟᱠᱚ ᱟᱠᱚ ᱠᱚ ᱜᱚᱦᱚᱲ ᱜᱚᱯᱚᱲᱚ᱾ ᱮᱱᱟ ᱩᱱᱤ ᱜᱩᱯᱤ, ᱦᱳᱭ, ᱦᱳᱭ, ᱜᱩᱯᱤ ᱡᱮ ᱥᱮᱨᱮᱧ ᱠᱮᱫ ᱫᱚ᱾ ᱥᱮᱨᱮᱧ ᱠᱮᱫ ᱫᱚ ᱜᱩᱯᱤ᱾ ᱮᱱᱟ ᱜᱩᱯᱤ ᱦᱚᱸᱭ ᱨᱤᱯᱤᱴ ᱠᱟᱣᱫᱤᱧᱟᱭ ᱢᱤᱫ ᱫᱷᱟᱣ᱾ ᱟᱞᱮ ᱟᱹᱛᱩ, ᱮᱱᱟ ᱟᱞᱮ ᱟᱹᱛᱩ ᱚᱱᱟ ᱚᱨᱠᱮᱥᱴᱨᱟ ᱯᱨᱳᱜᱨᱟᱢ ᱞᱮ ᱟᱹᱜᱩ ᱞᱮᱫᱮᱭᱟ᱾ ᱦᱮᱸ, ᱚᱨᱠᱮᱥᱴᱨᱟ ᱯᱨᱳᱜᱨᱟᱢ ᱯᱮ ᱟᱹᱜᱩ, ᱮᱱᱟ ᱠᱚ ᱥᱮᱨᱮᱧ ᱫᱚ᱾ ᱢᱩᱪᱟᱹᱫ ᱴᱷᱮᱱ ᱦᱩᱭᱮᱱ ᱛᱟᱯᱮ᱾ ᱥᱮᱨᱮᱧ ᱫᱚᱠᱚ ᱚᱨᱠᱮᱥᱴᱨᱟ ᱯᱨᱳᱜᱨᱟᱢ ᱨᱮ ᱚᱸᱰᱮᱱᱟᱜ ᱥᱮᱨᱮᱧ ᱠᱮᱜᱼᱟ, ᱚᱱᱟ ᱥᱮᱨᱮᱧ ᱜᱮ ᱥᱮᱨᱮᱧ ᱠᱮᱜᱼᱟᱭ᱾ ᱤᱧ ᱟᱫᱚ ᱤᱧ ᱥᱟᱡᱟᱣ ᱟᱠᱟᱱᱟ ᱥᱮ, ᱦᱤᱱᱫᱤ ᱦᱤᱨᱳᱭᱤᱱ ᱞᱮᱠᱟᱧ ᱧᱮᱞᱚᱜ ᱠᱟᱱᱟ ᱤᱧ᱾ ᱟᱫᱚ ᱱᱟ ᱟᱢ ᱜᱮ ᱠᱟᱴᱨᱤᱱᱟ ᱢᱟ ᱠᱚ ᱢᱮᱛᱟᱢ ᱛᱟᱦᱮᱱ ᱫᱚ᱾ ᱫᱩᱞᱩᱯ ᱟᱹᱫᱤᱧ ᱫᱚᱭ᱾ ᱫᱩᱞᱩᱯ ᱟᱹᱫᱤᱧ᱾ ᱱᱚᱢᱵᱚᱨ ᱮ ᱠᱚᱭᱤᱧ ᱠᱟᱱ ᱛᱟᱦᱮᱸᱜᱼᱟ᱾ ᱟᱫᱚ ᱮᱢᱟ ᱫᱮᱭᱟᱢ, ᱮᱢᱟ ᱫᱮᱭᱟᱢ᱾ ᱵᱟᱢ ᱮᱢᱟᱭᱟ? ᱮᱱᱟ ᱥᱤᱝᱜᱟᱨ ᱠᱟᱱ ᱫᱚ᱾ ᱟᱫᱚ ᱵᱟᱢ ᱮᱢᱟᱭᱟ? ᱮᱢᱟ ᱫᱮᱭᱟᱢ᱾ ᱮᱢᱟ ᱫᱤᱭᱟᱹᱧ᱾ ᱮᱱᱟ ᱟᱢ ᱡᱟᱶᱟᱭ ᱵᱟᱰᱟᱭ ᱮᱢᱟᱱᱟ᱾ ᱨᱚᱯᱚᱲ ᱟᱠᱟᱫ, ᱯᱷᱳᱱ ᱞᱮᱜᱼᱟᱭ ᱛᱟᱞᱟᱨᱮ᱾ ᱦᱚᱸ᱾ ᱤᱱᱟᱹ ᱠᱟᱛᱷᱟ ᱜᱮ, ᱟᱯᱮ ᱫᱚ ᱮᱠᱞᱟ ᱨᱮᱫᱚ ᱜᱚᱦᱚᱲ ᱜᱚᱯᱚᱲᱚ, ᱟᱯᱮ ᱫᱚ ᱮᱠᱞᱟ ᱨᱮᱫᱚ ᱯᱮ ᱜᱚᱦᱚᱲ ᱜᱚᱯᱚᱲᱚ᱾ ᱚᱱᱟ ᱠᱟᱛᱷᱟ ᱜᱮ ᱥᱮᱨᱮᱧᱟᱹᱧ ᱠᱟᱱᱟ᱾ ᱟᱫᱚᱧ ᱢᱮᱛᱟᱭ ᱠᱟᱱᱟ, "ᱦᱳᱭ ᱜᱩᱯᱤ, ᱟᱞᱮ ᱫᱚ ᱮᱠᱞᱟ ᱨᱮᱫᱚ ᱞᱮ ᱜᱚᱦᱚᱲ ᱜᱚᱯᱚᱲᱚ᱾" ᱟᱫᱚ ᱚᱱᱟ ᱥᱟᱹᱨᱤ ᱠᱟᱛᱷᱟ ᱜᱮ ᱫᱚ᱾ ᱦᱳᱭ ᱛᱚ᱾ ᱚᱱᱟ ᱢᱟ ᱥᱟᱹᱨᱤ᱾ ᱟᱹᱰᱤ ᱡᱳᱨ ᱵᱚ ᱵᱤᱞᱚᱢᱮᱫ ᱫᱚ ᱵᱟᱥᱮ, ᱟᱨᱦᱚᱸ ᱚᱲᱟᱜ ᱠᱚᱨᱮ ᱠᱚ ᱚᱲᱟᱜ ᱨᱮ, ᱦᱳᱭ ᱱᱟ, ᱥᱮᱱᱚᱜ ᱦᱳᱭ᱾ ᱟᱵᱚ᱾ ᱦᱳᱭ ᱢᱟ, ᱟᱯᱮ ᱯᱮ ᱞᱩ ᱯᱮᱨᱮᱡ ᱞᱮᱠᱷᱟᱱ ᱤᱧ ᱦᱚᱧ ᱞᱩᱭᱟ ᱵᱷᱟᱞᱟ᱾ ᱤᱧ ᱡᱟᱶᱟᱭ ᱱᱟᱜ ᱦᱤᱡᱩᱜᱼᱟ᱾ ᱮᱱᱟ ᱪᱩᱢᱠᱤ? ᱪᱮᱫ ᱱᱟ? ᱱᱚᱣᱟ ᱥᱟᱹᱲᱤ ᱫᱚ ᱱᱟ ᱛᱤᱱᱟᱹᱜ ᱛᱮᱢ ᱠᱤᱨᱤᱧ ᱠᱮᱫᱟ? ᱤᱧ ᱟᱹᱰᱤ ᱪᱮᱦᱨᱟ ᱧᱮᱞᱚᱜ ᱟᱹᱰᱤ ᱪᱚᱨᱚᱠ ᱧᱮᱞᱚᱜ ᱠᱟᱱᱟ᱾ ᱟᱹᱰᱤ ᱞᱮᱸᱡᱮᱨ ᱥᱟᱹᱲᱤ ᱛᱟᱭ᱾ ᱞᱮᱸᱡᱮᱨ ᱥᱟᱹᱲᱤ᱾ ᱞᱤᱥᱚᱭ ᱞᱟᱥᱚᱭ ᱟᱹᱰᱤ ᱪᱮᱦᱨᱟ ᱧᱮᱞᱚᱜᱼᱟ᱾ ᱛᱮ ᱯᱩᱨᱟᱹᱧ ᱨᱤᱡᱷᱟᱹᱣ ᱩᱛᱟᱹᱨ ᱱᱟ ᱱᱚᱣᱟ ᱥᱟᱹᱲᱤ᱾ ᱛᱤᱱᱟᱹᱜ ᱛᱮᱱᱟᱢ ᱠᱤᱨᱤᱧ ᱠᱮᱜᱼᱟ? ᱮᱱᱟ ᱱᱚᱣᱟ ᱫᱚ 1800 ᱛᱮᱧ ᱠᱤᱨᱤᱧ ᱠᱮᱜᱼᱟ᱾ 1800? 1800? ᱮ ᱵᱟᱯ ᱨᱮ᱾ ᱟᱢ ᱚᱱᱟ ᱡᱟᱹᱠᱤᱴ ᱫᱚ ᱱᱟ? ᱡᱟᱹᱠᱤᱴ, ᱤᱧ ᱫᱚ ᱱᱟ 30 ᱴᱟᱠᱟ ᱣᱟᱞᱟ ᱡᱟᱹᱠᱤᱴ᱾ 30 ᱤᱧ ᱡᱟᱶᱟᱭ ᱫᱚ ᱵᱟᱞᱟ᱾ ᱤᱧ ᱡᱟᱶᱟᱭ ᱫᱚ ᱵᱷᱟᱞᱟ᱾ 30᱾ ᱮᱱᱟ ᱱᱚᱣᱟ ᱥᱟᱠᱚᱢ ᱫᱚ ᱱᱟ ᱛᱤᱱᱟᱹᱜ ᱛᱮᱢ ᱦᱟᱛᱟᱣ ᱠᱮᱫᱟ? ᱮᱱᱟ ᱚᱱᱟ ᱛᱟᱞᱟ ᱨᱮᱱᱟᱜ ᱫᱚ ᱥᱚᱱᱟ ᱠᱟᱱ ᱛᱤᱧᱟ ᱤᱧ ᱦᱚᱸ᱾ ᱟᱢ ᱦᱚᱸ ᱥᱚᱱᱟ? ᱟᱢ ᱦᱚᱸ ᱥᱚᱱᱟ? ᱮ ᱵᱟᱯ ᱨᱮ᱾ ᱟᱹᱵᱤᱱ ᱫᱚ ᱛᱚᱵᱮ ᱠᱤᱥᱟᱹᱬ ᱡᱟᱶᱟᱭ ᱛᱚ᱾ ᱫᱤᱱ ᱜᱮ ᱤᱨᱚᱜ ᱠᱟᱹᱢᱤᱧ ᱪᱟᱞᱟᱜ ᱠᱟᱱᱟ, ᱵᱟᱥᱟ ᱠᱟᱹᱢᱤᱧ ᱪᱟᱞᱟᱜ ᱠᱟᱱᱟ᱾ ᱚᱱᱟ ᱫᱚᱦᱚ ᱫᱚᱦᱚ ᱛᱮ ᱵᱟ? ᱦᱳᱭ᱾ ᱟᱦᱟ, ᱫᱚᱦᱚ᱾ ᱴᱷᱤᱠᱟᱹᱭᱮᱫ ᱟᱹᱧ, ᱴᱷᱤᱠᱟᱹᱭᱮᱫ ᱟᱹᱧ, ᱤᱨᱚᱜ ᱯᱚᱭᱥᱟ ᱛᱮᱫᱚ ᱵᱟᱭ ᱦᱩᱭᱩᱜᱼᱟ᱾ ᱦᱮᱸ᱾ ᱩᱯᱨᱤᱭᱟ ᱵᱮᱯᱟᱨ ᱢᱮᱱᱟᱜᱼᱟ᱾ ᱵᱮᱯᱟᱨ ᱦᱮᱱᱟᱜᱼᱟ᱾ ᱞᱟᱡᱟᱣ ᱤᱨᱤᱞ ᱠᱚᱲᱟ᱾ ᱟᱛᱮ ᱞᱟᱡᱟᱣ ᱦᱳᱭ, ᱜᱚᱫᱚᱜ ᱤᱨᱤᱞ ᱠᱚᱲᱟ ᱦᱮᱱᱟᱭᱟ ᱢᱤᱫᱴᱮᱡ ᱵᱮᱝᱜᱟᱞᱳᱨ ᱨᱮ᱾ ᱦᱮᱸ᱾ ᱚᱱᱟᱭ ᱵᱷᱮᱡᱟᱭ ᱜᱮᱭᱟᱭ ᱱᱟ᱾ ᱵᱷᱮᱡᱟᱭ ᱜᱮᱭᱟᱭ᱾ ᱮᱱᱟ ᱦᱳᱭ᱾ ᱵᱟᱰᱟᱭ ᱠᱤᱫᱤᱧᱟ ᱯᱮ ᱵᱟ? ᱟᱨ ᱟᱫᱚ ᱛᱚᱵᱮ ᱵᱟᱝᱟ, ᱴᱚᱞᱟ ᱨᱮᱱᱟᱜ ᱠᱟᱛᱷᱟ ᱵᱟᱞᱮ ᱴᱷᱤᱠᱟᱹᱭ ᱵᱟᱞᱮ ᱴᱷᱤᱠᱟᱹᱭᱟ᱾ ᱪᱮ ᱵᱟᱝ? ᱦᱳᱭ, ᱦᱳᱭ, ᱢᱟ, ᱫᱟᱜ ᱠᱚᱵᱚ ᱞᱩ ᱞᱮᱜᱮ᱾ ᱫᱟᱜ ᱵᱚᱱ ᱞᱩᱭᱟ, ᱤᱧ ᱡᱟᱶᱟᱭ ᱱᱟᱜ ᱦᱤᱡᱩᱜᱼᱟ᱾ ᱩᱱᱤ ᱱᱟᱦᱟᱜ ᱱᱚᱰᱮ ᱩᱢᱩᱜᱼᱟᱭ᱾ ᱱᱩᱱᱟᱹᱜ ᱜᱟᱱ ᱵᱟᱹᱦᱩ ᱠᱩᱲᱤ ᱥᱟᱢᱟᱝ ᱨᱮᱫᱚ ᱵᱮᱪᱟᱨᱟ ᱩᱱᱤ ᱜᱩᱸᱡᱤ ᱫᱚ ᱚᱪᱚᱜᱟ᱾ ᱮᱱᱟ ᱢᱤᱫᱴᱟᱝ ᱠᱟᱛᱷᱟᱧ ᱢᱮᱛᱟ ᱯᱮᱭᱟ, ᱟᱞᱚᱯᱮ ᱟᱹᱲᱤᱥᱚᱜᱼᱟ, ᱦᱳᱭ᱾ ᱚᱠᱟ ᱠᱟᱛᱷᱟ? ᱱᱚᱣᱟ ᱨᱮ ᱯᱮᱨᱮᱡ ᱦᱟᱛᱟᱲ ᱯᱮ, ᱦᱳᱭ᱾ ᱟᱢ ᱫᱚ? ᱟᱢ ᱫᱚ? ᱮᱱᱦᱟᱜ ᱟᱲᱮ ᱞᱟᱛᱟᱨ ᱨᱤᱧ ᱫᱩᱲᱩᱵ ᱦᱤᱡᱩᱜᱼᱟ᱾ ᱦᱟᱭ ᱱᱟ᱾ ᱞᱟᱡ ᱢᱟ ᱟᱹᱰᱤ ᱡᱳᱨ ᱦᱟᱹᱥᱩᱧ ᱠᱟᱱᱟ, ᱮᱱᱟᱝ ᱠᱷᱚᱡ, ᱥᱮᱛᱟᱜ ᱠᱷᱚᱡ ᱱᱟ ᱵᱟᱹᱧ ᱪᱟᱞᱟᱣ ᱟᱠᱟᱱᱟ᱾ ᱮᱱᱟ ᱩᱱᱟᱹᱜ ᱥᱴᱟᱢᱤᱱᱟ ᱫᱚ ᱪᱤᱠᱟᱹ ᱛᱮᱢ ᱫᱚᱦᱚ ᱫᱟᱲᱮᱭᱟᱜ ᱠᱟᱱᱟ? ᱪᱮᱫ ᱮᱢ ᱞᱟᱹᱭᱟ, ᱟᱫᱚ ᱛᱟᱞᱟ ᱨᱮᱢᱟᱧ ᱟᱲᱟᱜᱮᱫ ᱛᱟᱦᱮᱸᱫ ᱜᱮᱭᱟ, ᱰᱷᱟᱱ ᱰᱷᱟᱱ ᱥᱚ ᱠᱟᱱᱟ᱾ ᱮᱱᱟ ᱵᱟᱹᱨᱩ ᱡᱚᱢᱤᱧ ᱧᱮᱞ ᱞᱮᱫ ᱢᱮ ᱫᱚ᱾ ᱵᱟᱹᱨᱩ ᱡᱚᱢᱤᱧ ᱧᱮᱞ ᱞᱮᱫ ᱢᱮᱭᱟ, ᱦᱳᱭ᱾ ᱦᱳᱭ᱾ ᱵᱟᱝ ᱫᱚ ᱞᱚᱞᱚ ᱫᱟᱜ ᱮ ᱧᱩ ᱟᱬᱜᱚᱱᱟ᱾ ᱞᱚᱞᱚ ᱫᱟᱜ ᱦᱚᱸ ᱧᱩ ᱟᱬᱜᱚᱱᱟ᱾ ᱵᱟᱭ ᱞᱟᱹᱭᱚᱜᱚᱜᱼᱟ, ᱮᱠᱞᱟ ᱚᱲᱟᱜ ᱨᱮ ᱵᱟᱹᱦᱩ ᱠᱩᱲᱤ᱾ ᱮᱱᱟ ᱟᱸᱡᱚᱢ ᱯᱮ᱾ ᱟᱫᱚ ᱠᱚ ᱞᱟᱹᱭᱟᱫᱤᱧ ᱛᱟᱦᱮᱸᱫ, "ᱨᱟᱹᱯᱩᱫ ᱜᱟᱸᱰᱚ ᱨᱮ ᱫᱩᱲᱩᱵ ᱢᱮ᱾" ᱦᱳᱭ, ᱟᱫᱚ ᱵᱟᱹᱧ ᱫᱩᱲᱩᱵ ᱟᱠᱟᱱᱟ, ᱵᱷᱩᱜᱟᱹᱜ ᱜᱟᱸᱰᱚ ᱨᱮ᱾ ᱚᱱᱟ ᱠᱷᱟᱹᱛᱤᱨ ᱜᱮᱛᱚ ᱫᱩ ᱟᱲᱮ ᱞᱟᱛᱟᱨ ᱛᱚᱵᱮ ᱫᱩᱲᱩᱵ ᱦᱤᱡᱩᱜ ᱢᱮ᱾ ᱚᱱᱛᱮ ᱨᱤᱧ ᱫᱩᱲᱩᱵ, ᱚᱠᱚᱭ ᱱᱟᱯᱮ ᱜᱚᱲᱚᱣᱟᱹᱧᱟ ᱪᱮ? ᱮᱱᱟ ᱤᱧᱤᱧ ᱜᱚᱲᱚᱣᱟᱢᱟ, ᱪᱚᱞᱚ ᱤᱧ ᱦᱚᱸ ᱱᱟᱯᱮ ᱥᱩᱨ ᱨᱮ ᱢᱤᱱᱟᱹᱧᱟ᱾ ᱟᱢ ᱦᱚᱸ? ᱦᱳᱭ ᱱᱟ᱾ ᱮᱱᱟ ᱛᱚᱵᱮ ᱟᱹᱵᱤᱱ ᱞᱩ ᱦᱟᱛᱟᱲ ᱵᱮᱱ, ᱦᱳᱭ᱾ ᱦᱚᱸ, ᱦᱚᱸ, ᱦᱚᱸ᱾ ᱦᱳᱭ ᱛᱚᱵᱮ, ᱦᱮᱸ? ᱦᱳᱭ ᱛᱚᱵᱮ ᱢᱟ᱾ ᱦᱳᱭ᱾ ᱢᱟ, ᱦᱮᱸ᱾ ᱦᱳᱭ ᱢᱟ, ᱞᱚᱜᱚᱱ ᱫᱷᱟᱨᱟ ᱦᱤᱡᱩᱜ ᱵᱮᱱ, ᱦᱳᱭ᱾ ᱢᱟ ᱱᱟ, ᱢᱟ, ᱢᱟ, ᱞᱩ ᱜᱚᱫ ᱢᱮ᱾ ᱚᱱᱟ ᱫᱟᱜ ᱛᱚ ᱚᱸᱰᱮ ᱫᱩᱞ ᱜᱚᱫᱟᱜ ᱢᱮ ᱢᱟ᱾ ᱱᱤᱛᱚᱜ ᱩᱛᱟᱹᱨ ᱟᱹᱵᱤᱱ ᱫᱚᱵᱤᱱ ᱦᱤᱡᱩᱜ ᱠᱟᱱᱟ ᱵᱷᱟᱞᱟ? ᱞᱟᱡ ᱠᱚ ᱚᱡᱽᱨᱟ ᱧᱚᱜ ᱮᱱ ᱛᱟᱹᱞᱤᱧᱟ᱾ ᱚᱡᱽᱨᱟ ᱧᱚᱜ ᱮᱱᱟ, ᱮᱱᱟ ᱵᱤᱱ ᱯᱮᱨᱮᱡ ᱠᱮᱜᱼᱟ ᱥᱮ ᱵᱟᱝ? ᱯᱮᱨᱮᱡ ᱠᱮᱜᱼᱟ ᱞᱤᱧ ᱱᱟ, ᱯᱮᱨᱮᱡ ᱠᱮᱜᱼᱟ ᱞᱤᱧ᱾ ᱯᱮᱨᱮᱡ ᱪᱟᱵᱟ ᱠᱟᱜᱼᱟ ᱠᱤᱱ᱾ ᱮᱱᱟ ᱚᱱᱛᱮ ᱨᱮ ᱚᱡᱽᱨᱟ ᱵᱟᱲᱟ ᱠᱟᱛᱮ ᱦᱟᱱᱟ ᱡᱷᱟᱨᱱᱟ ᱥᱮᱫ ᱞᱤᱧ ᱪᱟᱞᱟᱣ ᱞᱮᱱᱟ, ᱵᱩᱡᱷᱟᱹᱣ? ᱦᱳᱭ᱾ ᱦᱳᱭ, ᱦᱳᱭ, ᱦᱳᱭ᱾ ᱟᱫᱚ ᱚᱱᱟ ᱞᱩ ᱦᱩᱭ ᱠᱮᱜᱼᱟ ᱵᱤᱱ ᱵᱟ? ᱦᱳᱭ, ᱞᱩ ᱦᱩᱭ ᱠᱮᱜᱼᱟ ᱞᱤᱧ᱾ ᱤᱧ ᱫᱚ ᱤᱧ ᱡᱟᱶᱟᱭᱤᱧ ᱛᱟᱺᱜᱤᱭᱮᱭᱟ᱾ ᱚ, ᱟᱢ ᱫᱚ ᱛᱚᱵᱮ ᱱᱚᱰᱮ ᱜᱮᱢ ᱛᱟᱦᱮᱱᱟ? ᱦᱳᱭ, ᱛᱟᱦᱮᱸ ᱦᱟᱛᱟᱲᱚᱜ ᱟᱹᱧ᱾ ᱩᱢ ᱛᱟᱨᱟᱜ ᱟᱭ ᱵᱟ? ᱩᱢᱩᱜ ᱟᱭ, ᱩᱱᱤ ᱵᱟᱹᱵᱩ ᱨᱟᱭ ᱛᱟᱞᱮ᱾